ᱟᱥᱩ ᱟᱧᱪᱚᱞᱤᱠ ᱠᱚᱢᱤᱴᱤ ᱞᱮᱠᱟᱛᱮ ᱢᱤᱫ ᱜᱟᱯᱟᱞᱢᱟᱨᱟᱣ ᱠᱚ ᱫᱩᱲᱩᱵ ᱞᱮᱱᱟ, ᱡᱟᱦᱟᱸ ᱫᱚ ᱜᱟᱯᱟᱞᱢᱟᱨᱟᱣ ᱛᱟᱞᱟᱛᱮ ᱟᱹᱰᱤ ᱜᱟᱱ ᱠᱚ ᱪᱤᱨᱜᱟᱹᱞ ᱠᱮᱫ ᱠᱚᱣᱟ ᱦᱚᱲ ᱠᱚ ᱥᱮ ᱠᱚ ᱡᱟᱜᱣᱟᱨ ᱦᱚᱪᱚ ᱠᱮᱫ ᱠᱚᱣᱟ᱾ ᱟᱨ ᱚᱱᱟ ᱜᱟᱯᱟᱞᱢᱟᱨᱟᱣ ᱫᱚ ᱦᱩᱭ ᱞᱮᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱵᱮᱝᱴᱟᱞ ᱨᱮ᱾ ᱟᱨ ᱠᱚᱢᱤᱴᱤ ᱨᱮᱱ ᱦᱚᱲᱟᱜ ᱞᱟᱹᱭ, ᱪᱮᱫ ᱞᱮᱠᱟᱨᱮ ᱟᱥᱟᱢ ᱨᱮᱱ ᱦᱚᱲ ᱠᱚ ᱢᱤᱫ ᱠᱚᱣᱟ ᱟᱨ ᱦᱩᱞᱥᱟᱹᱭ ᱠᱟᱛᱮ ᱮᱥᱴᱤ ᱨᱮᱱ ᱫᱟᱣ ᱠᱚ ᱧᱟᱢ ᱫᱟᱲᱮᱭᱟᱜᱼᱟ, ᱚᱱᱟ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱟᱵᱚ ᱵᱚᱱ ᱵᱟᱰᱟᱭᱟ ᱚᱞ ᱥᱟᱱᱛᱟᱞ ᱥᱴᱩᱰᱮᱱᱴ ᱤᱭᱩᱱᱤᱭᱚᱱᱟᱜ ᱞᱮᱠᱟᱛᱮ, ᱜᱚᱴᱟ ᱞᱮᱠᱟᱛᱮ ᱥᱟᱨᱟ ᱟᱥᱟᱢ ᱨᱮ ᱢᱤᱫᱴᱮᱱ ᱦᱚᱡᱟᱜᱚᱛᱟ ᱥᱚᱵᱷᱟ ᱪᱟᱞᱟᱜ ᱠᱟᱱᱟ᱾ ᱟᱨ ᱚᱱᱟ ᱤᱭᱟᱹ ᱫᱚ, ᱚᱱᱟ ᱫᱚ ᱱᱚᱣᱟ ᱠᱟᱱ ᱜᱮᱭᱟ ᱡᱮ ᱪᱟᱞᱟᱣᱮᱱ ᱱᱚᱵᱷᱮᱢᱵᱚᱨ ᱪᱟᱸᱫᱳ ᱨᱮ ᱟᱥᱟᱢ ᱥᱚᱨᱠᱟᱨ ᱚᱠᱟᱴᱟᱜ ᱡᱮ ᱟᱯᱟᱱ ᱟᱹᱯᱤᱱ ᱡᱟᱹᱛ ᱨᱮᱱ ᱟᱯᱟᱱ ᱟᱹᱯᱤᱱ ᱠᱟᱥᱴ ᱥᱟᱨᱴᱤᱯᱷᱤᱠᱮᱴ ᱮ ᱮᱢᱟᱣ ᱠᱚᱣᱟ ᱢᱮᱱᱛᱮ ᱟᱥᱟᱢ ᱥᱚᱨᱠᱟᱨ ᱢᱤᱫᱴᱮᱱ ᱱᱤᱨᱤᱠ ᱞᱮᱫᱟ᱾ ᱟᱨ ᱚᱱᱟᱨᱮ ᱚᱱᱟ ᱠᱟᱥᱴ ᱥᱟᱨᱴᱤᱯᱷᱤᱠᱮᱴ ᱮᱢ ᱞᱟᱹᱜᱤᱫ ᱛᱮ ᱛᱮᱦᱮᱧ ᱥᱟᱱᱛᱟᱞ ᱠᱚᱣᱟᱜ ᱥᱟᱨᱴᱤᱯᱷᱤᱠᱮᱴ ᱫᱚ ᱪᱟ ᱡᱚᱱᱚᱜᱳᱥᱴᱤ ᱨᱮᱱ ᱠᱚ ᱮᱢᱟ ᱠᱚᱣᱟ ᱢᱮᱱᱛᱮ ᱢᱤᱫᱴᱮᱱ ᱥᱚᱨᱠᱟᱨ ᱱᱤᱛ ᱫᱷᱟᱹᱵᱤᱡ ᱚᱛᱷᱚᱨᱟᱭᱤᱡᱽ ᱵᱟᱭ ᱮᱢ ᱠᱟᱜ ᱠᱚ ᱨᱮᱦᱚᱸ, ᱟᱨ ᱚᱱᱟ ᱤᱭᱟᱹᱛᱮ ᱛᱮᱦᱮᱧ ᱟᱥᱟᱢ ᱨᱮᱱ ᱥᱟᱱᱛᱟᱞ ᱠᱚ ᱚᱱᱟ ᱪᱟ ᱡᱚᱱᱚᱜᱳᱥᱴᱤ ᱚᱠᱟᱴᱟᱜ ᱠᱟᱥᱴ ᱥᱟᱨᱴᱤᱯᱷᱤᱠᱮᱴ ᱠᱚ ᱮᱢᱚᱜ ᱠᱟᱱ, ᱱᱚᱣᱟ ᱟᱞᱮ ᱵᱤᱨᱳᱫᱷ ᱞᱟᱹᱜᱤᱫ ᱛᱮ ᱪᱟᱞᱟᱣᱮᱱ ᱞᱟᱜᱟᱛᱟᱨ, ᱪᱮᱫ ᱢᱮᱛᱟᱜᱼᱟ, ᱢᱟᱨᱪ ᱠᱷᱚᱱ ᱱᱤᱛ ᱫᱷᱟᱹᱵᱤᱡ ᱠᱚᱱᱴᱤᱱᱤᱭᱩ, ᱵᱩᱡᱷᱟᱹᱣ ᱠᱟᱜ ᱢᱮ, 5 ᱢᱟᱥ ᱫᱷᱟᱹᱵᱤᱡ ᱛᱮᱦᱮᱧ ᱨᱟᱡᱽᱯᱚᱛᱷ ᱠᱷᱚᱱ, ᱪᱮᱫ ᱢᱮᱛᱟᱜᱼᱟ, ᱥᱤᱭᱟᱹᱜ ᱵᱟᱹᱭᱦᱟᱹᱲ ᱫᱷᱟᱹᱵᱤᱡ ᱟᱱᱫᱳᱞᱚᱱ, ᱟᱨ ᱵᱟᱹᱭᱦᱟᱹᱲ ᱠᱷᱚᱱ ᱱᱤᱛᱚᱜ ᱟᱨᱦᱚᱸ ᱨᱟᱡᱽᱯᱚᱛᱷ ᱨᱮ ᱟᱱᱫᱳᱞᱚᱱ ᱪᱟᱞᱟᱜ ᱠᱟᱱᱟ᱾ ᱟᱨ ᱱᱚᱣᱟ ᱟᱱᱫᱳᱞᱚᱱ ᱥᱮᱫ ᱞᱮᱠᱟ ᱛᱮᱜᱮ ᱛᱮᱦᱮᱧ ᱟᱞᱮ ᱵᱤᱵᱷᱤᱱᱱᱚ ᱡᱟᱭᱜᱟ ᱨᱮᱱ ᱥᱟᱱᱛᱟᱞ ᱠᱚ ᱟᱞᱮ ᱞᱮ ᱦᱚᱡᱟᱜᱚᱛᱟᱭᱮᱫ ᱠᱚᱣᱟ, ᱡᱟᱛᱮ ᱚᱱᱟ ᱚᱠᱟᱴᱟᱜ ᱟᱱᱫᱳᱞᱚᱱ ᱢᱮᱱᱟᱜ, ᱱᱚᱣᱟ ᱟᱱᱫᱳᱞᱚᱱ ᱨᱮ ᱡᱟᱛᱮ ᱚᱠᱟᱴᱟᱜ ᱦᱤᱡᱩᱜ ᱠᱟᱱ 3 ᱥᱮᱯᱴᱮᱢᱵᱚᱨ ᱡᱚᱭᱯᱩᱨ ᱦᱟᱭ ᱥᱠᱩᱞ ᱵᱚᱞ ᱠᱷᱮᱞᱳᱰ ᱴᱟᱺᱰᱤ ᱨᱮ ᱢᱮᱱᱟᱜ, ᱡᱟᱛᱮ ᱚᱸᱰᱮ 1.5 ᱞᱟᱠᱷ ᱠᱷᱚᱱ ᱪᱮᱛᱟᱱ ᱥᱟᱱᱛᱟᱞ ᱠᱚ ᱡᱟᱨᱣᱟᱜ, ᱟᱨ ᱚᱸᱰᱮ ᱠᱷᱚᱱ ᱡᱟᱛᱮ ᱥᱟᱱᱛᱟᱞ ᱠᱚᱠᱚ ᱢᱮᱱ ᱡᱟᱛᱮ ᱛᱮᱦᱮᱧ ᱟᱞᱮ ᱪᱟ ᱡᱚᱱᱚᱜᱳᱥᱴᱤ ᱞᱮ ᱵᱟᱝ ᱠᱟᱱᱟ, ᱞᱟᱦᱟ ᱛᱮᱦᱚᱸ ᱵᱟᱞᱮ ᱛᱟᱦᱮᱸ ᱠᱟᱱᱟ, ᱱᱤᱛ ᱦᱚᱸᱞᱮ ᱵᱟᱝ ᱠᱟᱱᱟ, ᱵᱷᱚᱵᱤᱥᱥᱚᱛ ᱦᱚᱸᱞᱮ ᱵᱟᱝ ᱠᱟᱱᱟ, ᱟᱨ ᱚᱱᱟ ᱤᱭᱟᱹᱛᱮ ᱟᱞᱮ ᱪᱟ ᱡᱚᱱᱚᱜᱳᱥᱴᱤ ᱥᱟᱨᱴᱤᱯᱷᱤᱠᱮᱴ ᱵᱟᱝ ᱞᱟᱜᱟᱣ ᱦᱩᱭᱩᱜᱼᱟ᱾ ᱡᱩᱫᱤ ᱪᱟ ᱡᱚᱱᱚᱜᱳᱥᱴᱤ ᱥᱟᱨᱴᱤᱯᱷᱤᱠᱮᱴ ᱡᱩᱫᱤ ᱥᱟᱱᱛᱟᱞ ᱠᱚᱠᱚ ᱧᱟᱢᱟ ᱟᱨ ᱚᱱᱟ ᱪᱟ ᱡᱚᱱᱚᱜᱳᱥᱴᱤ ᱨᱮᱠᱚ ᱵᱚᱞᱚᱜᱼᱟ, ᱛᱚ ᱥᱟᱱᱛᱟᱞᱟᱜ ᱡᱟᱹᱛ ᱡᱩᱫᱤ ᱟᱫ ᱞᱮᱱᱠᱷᱟᱡ ᱵᱷᱟᱥᱟ ᱦᱚᱸ ᱵᱟᱝ ᱛᱟᱦᱮᱱ ᱛᱟᱭᱟ, ᱟᱨ ᱡᱟᱹᱛ ᱡᱩᱫᱤ ᱟᱫ ᱞᱮᱱᱠᱷᱟᱡ ᱟᱜᱟ ᱯᱩᱡᱟᱹ ᱠᱚ ᱢᱟᱹᱡᱷᱤ ᱵᱮᱵᱚᱥᱛᱷᱟ ᱦᱚᱸ ᱵᱟᱝ ᱛᱟᱦᱮᱱ ᱛᱟᱭᱟ, ᱟᱨ ᱡᱟᱹᱛ ᱡᱩᱫᱤ ᱟᱫ ᱞᱮᱱᱠᱷᱟᱡ ᱛᱮᱦᱮᱧ ᱥᱟᱱᱛᱟᱞᱤ ᱵᱷᱟᱥᱟ ᱛᱮᱦᱚᱸ ᱵᱟᱠᱚ ᱯᱟᱲᱦᱟᱣ ᱫᱟᱲᱮᱭᱟᱜᱼᱟ, 1 ᱥᱤᱰᱩᱞ ᱨᱮᱭᱟᱜ ᱚᱠᱟᱴᱟᱜ ᱵᱷᱟᱥᱟ ᱵᱚᱞᱚ ᱠᱚᱜᱼᱟ ᱚᱱᱟ ᱨᱮᱦᱚᱸ ᱪᱮᱫ ᱢᱮᱛᱟᱜᱼᱟ ᱛᱮᱦᱮᱧ ᱵᱷᱮᱞᱩᱞᱮᱥ ᱦᱩᱭᱩᱜᱼᱟ᱾ ᱛᱮᱦᱮᱧ ᱡᱟᱹᱛ ᱡᱩᱫᱤ ᱵᱟᱭ ᱛᱟᱦᱮᱱ ᱠᱷᱟᱡ ᱛᱮᱦᱮᱧ ᱪᱮᱫ ᱢᱮᱛᱟᱜᱼᱟ ᱦᱟᱥᱟ ᱡᱟᱭᱜᱟ ᱨᱮᱭᱟᱜ ᱚᱫᱷᱤᱠᱟᱨ ᱠᱷᱚᱡ ᱮ ᱵᱚᱧᱪᱤᱛᱚᱜᱼᱟ, ᱡᱟᱹᱛ ᱡᱩᱫᱤ ᱵᱟᱭ ᱛᱟᱦᱮᱱ ᱠᱷᱟᱡ ᱥᱤᱠᱠᱷᱟ ᱫᱤᱠᱠᱷᱟ ᱠᱷᱚᱡ ᱡᱚᱛᱚ ᱥᱮᱫ ᱠᱷᱚᱡ ᱮ ᱵᱚᱧᱪᱤᱛᱚᱜᱼᱟ᱾ ᱟᱨ ᱚᱱᱟᱛᱮ ᱡᱟᱹᱛ ᱜᱮ ᱦᱤᱡᱩᱜ ᱠᱟᱱ ᱪᱮᱫ ᱢᱮᱛᱟᱜᱼᱟ 20 ᱵᱚᱪᱷᱚᱨ, 50 ᱵᱚᱪᱷᱚᱨ ᱛᱟᱭᱚᱢ ᱱᱚᱰᱮ ᱥᱟᱱᱛᱟᱞ ᱡᱟᱹᱛ ᱜᱮᱠᱚ ᱢᱤᱫ ᱫᱤᱱ ᱦᱤᱞᱳᱜ ᱠᱚ ᱪᱟᱵᱟ ᱩᱛᱟᱹᱨᱚᱜᱼᱟ᱾ ᱟᱨ ᱚᱱᱟ ᱨᱮᱭᱟᱜ ᱢᱤᱫᱴᱮᱱ ᱵᱚᱛᱚᱨ ᱛᱮᱦᱮᱧ ᱟᱵᱚ ᱥᱟᱱᱛᱟᱞ ᱡᱟᱹᱛ ᱵᱚᱞᱚ ᱟᱠᱟᱫ ᱵᱚᱱᱟ᱾ ᱟᱨ ᱚᱱᱟ ᱵᱚᱞᱚ ᱟᱠᱟᱱ ᱤᱭᱟᱹᱛᱮ ᱛᱮᱦᱮᱧ ᱪᱮᱫ ᱠᱚ ᱢᱮᱛᱟᱜᱼᱟ, ᱥᱟᱱᱛᱟᱞ ᱠᱚᱫᱚ ᱯᱨᱚᱛᱮᱠ ᱡᱟᱭᱜᱟ ᱨᱮ ᱱᱚᱝᱠᱟ ᱢᱤᱴᱤᱝ ᱦᱩᱭ ᱠᱟᱛᱮ ᱛᱮᱦᱮᱧ ᱞᱟᱹᱴᱩ ᱞᱟᱹᱴᱩ ᱢᱟᱥ ᱜᱮᱫᱟᱨᱤᱝ ᱦᱩᱭᱩᱜ ᱠᱟᱱᱟ᱾ ᱟᱨ ᱚᱱᱟ ᱤᱭᱟᱹᱛᱮ ᱛᱮᱦᱮᱧ ᱵᱤᱡᱽᱱᱤ, ᱪᱤᱨᱟᱝ, ᱠᱚᱠᱲᱟᱡᱷᱟᱲ ᱟᱨ ᱜᱚᱥᱟᱭᱜᱟᱸᱣ ᱱᱤᱭᱮᱛᱮ ᱢᱤᱫᱴᱮᱱ ᱡᱚᱭᱯᱩᱨ ᱨᱮ ᱯᱨᱳᱜᱨᱟᱢ ᱦᱩᱭᱩᱜ ᱠᱟᱱᱟ᱾ ᱚᱸᱰᱮ ᱫᱚ ᱪᱮᱫ ᱠᱚ ᱢᱮᱛᱟᱜᱼᱟ, 1.5 ᱞᱟᱠᱷ ᱠᱷᱚᱱ ᱪᱮᱛᱟᱱ ᱥᱟᱱᱛᱟᱞ ᱡᱟᱨᱣᱟ ᱠᱟᱛᱮ ᱥᱚᱨᱠᱟᱨ ᱵᱤᱨᱩᱫᱷᱮ ᱥᱮ ᱪᱟ ᱡᱚᱱᱚᱜᱳᱥᱴᱤ ᱮᱜᱮᱱᱥᱴ ᱨᱮ ᱛᱮᱦᱮᱧ ᱯᱨᱚᱛᱤᱵᱟᱫ ᱞᱟᱹᱜᱤᱫ ᱪᱮᱫ ᱠᱚ ᱢᱮᱛᱟᱜᱼᱟ, ᱥᱟᱱᱛᱟᱞ ᱩᱰᱩᱠ ᱠᱚ ᱞᱟᱹᱜᱤᱫ ᱛᱮᱦᱮᱧ ᱱᱚᱣᱟ ᱠᱚ ᱫᱤᱱᱮ ᱫᱤᱱ ᱪᱮᱫ ᱠᱚ ᱢᱮᱛᱟᱜᱼᱟ, ᱜᱟᱯᱟᱞᱢᱟᱨᱟᱣ ᱪᱟᱞᱟᱜ ᱠᱟᱱᱟ᱾ ᱛᱮᱦᱮᱧ ᱦᱚᱸ ᱵᱮᱝᱴᱚᱞ ᱢᱩᱪᱟᱹᱫ ᱫᱤᱱ ᱠᱟᱱ ᱨᱮᱦᱚᱸ ᱜᱟᱯᱟ ᱟᱨᱦᱚᱸ ᱥᱩᱱᱫᱚᱨᱜᱟᱸᱣ ᱨᱮ ᱢᱤᱴᱤᱝ ᱢᱮᱱᱟᱜ ᱛᱟᱞᱮᱭᱟ᱾ ᱤᱱᱟᱹ ᱛᱟᱭᱚᱢ ᱟᱨᱦᱚᱸ ᱯᱨᱚᱛᱮᱠ ᱴᱚᱞᱟ ᱨᱮ ᱛᱮᱦᱮᱧ ᱪᱮᱫ ᱠᱚ ᱢᱮᱛᱟᱜᱼᱟ, ᱟᱨᱦᱚᱸ ᱱᱚᱣᱟ ᱢᱤᱴᱤᱝ ᱟᱞᱮ ᱞᱮ ᱪᱟᱞᱟᱜᱼᱟ᱾ ᱟᱨ ᱚᱱᱠᱟᱛᱮ ᱡᱟᱛᱮ ᱛᱮᱦᱮᱧ ᱯᱨᱚᱛᱮᱠ ᱜᱷᱟᱨᱚᱸᱡᱽ ᱨᱮ ᱥᱟᱱᱛᱟᱞ ᱠᱚ ᱡᱟᱛᱮ ᱡᱟᱹᱛ ᱵᱟᱧᱪᱟᱣ ᱱᱤᱭᱟᱹᱛᱮ ᱡᱟᱛᱮ ᱯᱮ ᱦᱚᱲ ᱢᱮᱱᱟᱜ ᱠᱚ ᱠᱷᱟᱡ ᱵᱟᱨ ᱦᱚᱲ ᱡᱟᱛᱮ ᱜᱮ ᱩᱰᱩᱠᱚᱜ, ᱯᱟᱸᱪ ᱡᱚᱱ ᱢᱮᱱᱟᱜ ᱠᱚ ᱠᱷᱟᱡ ᱡᱟᱛᱮ ᱯᱩᱱ ᱦᱚᱲ ᱡᱟᱛᱮ ᱠᱚ ᱩᱰᱩᱠᱚᱜ, ᱟᱨ ᱛᱤᱱᱟᱹᱜ ᱥᱴᱩᱰᱮᱱᱴ ᱠᱚ ᱢᱮᱱᱟᱜ ᱠᱚᱣᱟ ᱡᱚᱛᱚ ᱡᱟᱛᱮ ᱵᱚᱱ ᱪᱟᱞᱟᱜ᱾ ᱟᱨ ᱚᱱᱠᱟᱛᱮ ᱟᱵᱚᱣᱟᱜ ᱡᱟᱹᱛ ᱱᱤᱭᱟᱹ ᱠᱚ ᱚᱠᱛᱮ ᱨᱮ, ᱢᱩᱥᱠᱤᱞ ᱚᱠᱛᱮ ᱨᱮ ᱟᱵᱚ ᱵᱚᱱ ᱵᱟᱧᱪᱟᱣ ᱫᱚᱦᱚᱭ, ᱱᱚᱣᱟ ᱨᱮᱭᱟᱜ ᱜᱟᱯᱟᱞᱢᱟᱨᱟᱣ ᱥᱮ ᱱᱚᱣᱟ ᱨᱮᱭᱟᱜ ᱪᱮᱫ ᱢᱮᱛᱟᱜᱼᱟ, ᱡᱳᱡᱟ ᱪᱟᱞᱟᱜ ᱠᱟᱱ ᱛᱟᱞᱮᱭᱟ᱾